ᱚᱱᱚᱞᱤᱭᱟᱹ ᱵᱟᱵᱩᱞᱟᱞ ᱢᱩᱨᱢᱩᱣᱟᱜ ᱩᱯᱨᱩᱢ ᱵᱚᱱ ᱧᱮᱞᱟ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱵᱟᱵᱩᱞᱟᱞ ᱢᱩᱨᱢᱩ ᱫᱚ ᱵᱟᱦᱱᱟ ᱧᱩᱛᱩᱢ ᱦᱩᱭᱩᱜ ᱠᱟᱱ ᱛᱟᱭᱟ ᱟᱹᱫᱤᱵᱟᱹᱥᱤ, ᱢᱟᱱᱮ ᱟᱹᱫᱤᱵᱟᱹᱥᱤ ᱢᱮᱱ ᱛᱮᱦᱚᱸ ᱵᱟᱵᱩᱞᱟᱞ ᱢᱩᱨᱢᱩ ᱵᱚᱱ ᱵᱟᱰᱟᱭ ᱧᱟᱢᱮ ᱠᱟᱱᱟ ᱥᱮᱵᱚᱱ ᱵᱟᱰᱟᱭᱮᱫᱮ ᱠᱟᱱᱟ᱾ ᱡᱟᱱᱟᱢ ᱢᱟᱦᱟ ᱫᱚ ᱦᱩᱭᱩᱜ ᱠᱟᱱ ᱛᱟᱭᱟ 12 ᱡᱟᱱᱩᱣᱟᱨᱤ 1939 ᱥᱟᱞᱮ ᱨᱮ ᱡᱟᱱᱟᱢ ᱞᱮᱱᱟ᱾ ᱜᱩᱡᱩᱜ ᱢᱟᱦᱟ ᱫᱚ ᱦᱩᱭᱩᱜ ᱠᱟᱱ ᱛᱟᱭᱟ 3 ᱯᱷᱮᱵᱽᱨᱩᱣᱟᱨᱤ 2009 ᱥᱟᱞᱮ ᱨᱮᱭ ᱵᱚᱸᱜᱟ ᱛᱟᱞᱟ ᱞᱮᱱᱟ᱾ ᱵᱟᱵᱟ ᱧᱩᱛᱩᱢ ᱫᱚ ᱦᱩᱭᱩᱜ ᱠᱟᱱᱟ ᱥᱩᱡᱟᱱ ᱢᱩᱨᱢᱩ ᱟᱨ ᱜᱚᱜᱚ ᱧᱩᱛᱩᱢ ᱫᱚ ᱦᱩᱭᱩᱜ ᱠᱟᱱᱟ ᱦᱤᱥᱤ ᱢᱩᱨᱢᱩ᱾ ᱡᱟᱱᱟᱢ ᱟᱛᱳ ᱫᱚ ᱛᱟᱭ ᱫᱩᱫᱷᱥᱤᱢᱟ, ᱵᱟᱸᱠᱟ, ᱵᱷᱟᱜᱚᱞᱯᱩᱨ ᱡᱤᱞᱟ, ᱵᱤᱦᱟᱨ᱾ ᱢᱟᱱᱮ ᱵᱩᱡᱷᱟᱹᱣ ᱨᱮᱱᱟᱜ ᱫᱚ ᱠᱟᱱᱟ, ᱵᱷᱟᱜᱚᱞᱯᱩᱨ ᱡᱤᱞᱟ ᱜᱮ ᱞᱟᱦᱟ ᱫᱚ ᱛᱟᱦᱮᱸ ᱠᱟᱱᱟ, ᱵᱟᱸᱠᱟ ᱡᱤᱞᱟ ᱫᱚ ᱵᱟᱝ ᱛᱟᱦᱮᱸ ᱠᱟᱱᱟ᱾ ᱵᱷᱟᱜᱚᱞᱯᱩᱨ ᱠᱷᱚᱱ ᱜᱮ ᱵᱟᱸᱠᱟ ᱡᱤᱞᱟ ᱜᱮᱫ ᱵᱷᱮᱜᱟᱨ ᱟᱠᱟᱱᱟ᱾ ᱟᱫᱚ ᱵᱚᱨᱛᱚᱢᱟᱱ ᱨᱮᱫᱚ ᱵᱟᱵᱩᱞᱟᱞ ᱢᱩᱨᱢᱩᱣᱟᱜ ᱡᱟᱱᱟᱢ ᱫᱚ ᱵᱟᱸᱠᱟ ᱡᱤᱞᱟ ᱦᱩᱭᱩᱜ ᱠᱟᱱᱟ᱾ ᱵᱟᱵᱩᱞᱟᱞ ᱢᱩᱨᱢᱩ ᱫᱚ ᱯᱟᱹᱦᱤᱞ ᱠᱟᱹᱦᱱᱤᱭ ᱚᱞ ᱞᱟᱦᱟ ᱞᱮᱫᱟ, ᱵᱚᱭᱦᱟ ᱵᱟᱵᱚᱱ ᱵᱷᱮᱜᱟᱨᱚᱜ ᱢᱟ᱾ ᱱᱚᱣᱟ ᱜᱮ ᱯᱟᱹᱦᱤᱞ ᱫᱚᱭ ᱚᱞ ᱥᱚᱫᱚᱨ ᱞᱟᱦᱟ ᱞᱮᱫᱟ᱾ ᱫᱮᱞᱟ ᱵᱚᱱ ᱱᱤᱛᱚᱜ ᱫᱚᱵᱚᱱ ᱧᱮᱞᱟ ᱵᱟᱵᱩᱞᱟᱞ ᱢᱩᱨᱢᱩ ᱪᱮᱫ ᱠᱚ ᱯᱩᱛᱷᱤ ᱠᱚᱭ ᱚᱞ ᱟᱠᱟᱫᱟ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ 1 ᱱᱚᱢᱵᱚᱨ ᱨᱮ ᱠᱚᱭᱚᱜ ᱦᱚᱨ ᱨᱮ, ᱡᱟᱦᱟᱸ ᱫᱚ 1974 ᱥᱟᱞᱮ ᱨᱮ ᱚᱞ ᱞᱮᱫᱟ᱾ 2 ᱱᱚᱢᱵᱚᱨ ᱨᱮ ᱢᱮᱱᱟᱜᱼᱟ ᱫᱤᱥᱚᱢ ᱵᱷᱚᱠᱛᱟ, 1977 ᱥᱟᱞᱮ ᱨᱮ ᱚᱞ ᱞᱮᱫᱟ᱾ 3 ᱱᱚᱢᱵᱚᱨ ᱨᱮ ᱢᱮᱱᱟᱜᱼᱟ ᱥᱟᱹᱨᱤ ᱥᱚᱦᱨᱟᱭ ᱨᱮ ᱡᱩᱨᱤᱧ ᱮᱱᱮᱡᱮᱭᱟ ᱨᱮ᱾ 4 ᱱᱚᱢᱵᱚᱨ ᱨᱮ ᱢᱮᱱᱟᱜᱼᱟ ᱟᱠᱷᱲᱟ ᱨᱮ ᱡᱷᱟᱢ ᱡᱷᱟᱢ, 1974 ᱥᱟᱞᱮ ᱨᱮ ᱚᱞ ᱞᱮᱫᱟ᱾ 5 ᱱᱚᱢᱵᱚᱨ ᱨᱮ ᱢᱮᱱᱟᱜᱼᱟ ᱠᱚᱨᱛᱟᱞ ᱨᱟᱣᱟᱜ ᱠᱟᱱ, 1970 ᱥᱟᱞᱮ ᱨᱮ ᱚᱞ ᱞᱮᱫᱟ᱾ 6 ᱱᱚᱢᱵᱚᱨ ᱨᱮ ᱢᱮᱱᱟᱜᱼᱟ ᱵᱟᱦᱟ ᱥᱮᱨᱮᱧ, 2004 ᱥᱟᱞᱮ ᱨᱮ ᱚᱞ ᱞᱮᱫᱟ᱾ 7 ᱱᱚᱢᱵᱚᱨ ᱨᱮ ᱦᱮᱱᱟᱜᱼᱟ ᱥᱚᱨᱚᱥ ᱥᱮᱨᱮᱧ᱾ 8 ᱱᱚᱢᱵᱚᱨ ᱨᱮ ᱢᱮᱱᱟᱜᱼᱟ ᱥᱟᱱᱛᱟᱞᱤ ᱥᱟᱦᱤᱛᱭᱚ ᱤᱛᱤᱦᱟᱥ᱾ 9 ᱱᱚᱢᱵᱚᱨ ᱨᱮ ᱢᱮᱱᱟᱜᱼᱟ ᱥᱟᱱᱛᱟᱞᱤ ᱚᱱᱚᱞ᱾ 10 ᱱᱚᱢᱵᱚᱨ ᱨᱮ ᱦᱮᱱᱟᱜᱼᱟ ᱱᱟᱦᱟᱜ ᱥᱟᱱᱛᱟᱞᱤ ᱚᱱᱚᱞ᱾ 11 ᱱᱚᱢᱵᱚᱨ ᱨᱮ ᱢᱮᱱᱟᱜᱼᱟ ᱵᱤᱦᱟᱨ ᱨᱮᱱ ᱟᱹᱫᱤᱵᱟᱹᱥᱤ ᱠᱚᱣᱟᱜ ᱯᱟᱹᱨᱥᱤ ᱥᱟᱦᱤᱛᱭᱚ᱾ 12 ᱱᱚᱢᱵᱚᱨ ᱨᱮ ᱦᱮᱱᱟᱜᱼᱟ ᱥᱟᱱᱛᱟᱞᱤ ᱵᱷᱮᱱᱛᱟ ᱠᱟᱛᱷᱟ᱾ 13 ᱱᱚᱢᱵᱚᱨ ᱨᱮ ᱦᱮᱱᱟᱜᱼᱟ ᱫᱷᱚᱨᱚᱢ ᱥᱮᱨᱮᱧ᱾